ᱟᱨ ᱱᱤᱛᱚᱜ ᱧᱩᱦᱩᱢ ᱦᱚᱸ ᱧᱩᱦᱩᱢ ᱠᱟᱱᱟ, ᱟᱨ ᱱᱤᱛᱚᱜ ᱫᱟᱜ ᱦᱤᱡᱩᱜ ᱞᱟᱹᱜᱤᱫ, ᱴᱷᱤᱠ ᱜᱮᱭᱟ᱾ ᱟᱫᱚ ᱱᱤᱛᱚᱜ ᱪᱟᱞᱟᱜ ᱟᱵᱚᱱ, ᱟᱨ ᱟᱭᱢᱟ ᱞᱮᱠᱟᱱ ᱡᱟᱱᱣᱟᱨ ᱠᱚ ᱨᱟᱜ ᱮᱫᱟ, ᱴᱷᱤᱠ ᱜᱮᱭᱟ᱾ ᱟᱫᱚ ᱵᱚᱛᱚᱨ ᱫᱚ ᱵᱟᱹᱧ ᱵᱚᱛᱚᱨᱚᱜ ᱠᱟᱱᱟ, ᱢᱮᱱᱠᱷᱟᱱ ᱟᱯᱮ ᱫᱚᱯᱮ ᱵᱚᱛᱚᱨᱚᱜ ᱠᱟᱱ ᱜᱮᱭᱟ᱾ ᱟᱫᱚ ᱴᱷᱤᱠ ᱜᱮᱭᱟ, ᱟᱞᱚᱯᱮ ᱵᱚᱛᱚᱨᱚᱜᱼᱟ᱾ ᱱᱤᱛᱚᱜ ᱫᱚ ᱥᱟᱱᱟᱢ ᱡᱟᱱᱣᱟᱨ ᱫᱚ ᱟᱠᱚ ᱟᱠᱚᱣᱟᱜ ᱡᱟᱭᱜᱟ ᱨᱮᱠᱚ ᱜᱤᱛᱤᱡ ᱡᱤᱨᱟᱹᱣ ᱠᱟᱱᱟ᱾ ᱟᱨ ᱫᱮᱞᱟ ᱵᱟᱝ ᱵᱤᱞᱚᱢ ᱠᱟᱛᱮ ᱟᱵᱚ ᱦᱚᱸ ᱩᱥᱟᱹᱨᱟ ᱨᱩᱢ ᱛᱮ, ᱴᱷᱤᱠ ᱜᱮᱭᱟ, ᱦᱤᱡᱩᱜ ᱛᱮ᱾ ᱵᱚᱱᱰᱟ ᱪᱟᱵᱟᱭᱮᱱᱟ ᱦᱳ᱾ ᱤᱧ ᱫᱚ ᱵᱟᱝ ᱵᱚᱱᱰᱟ, ᱤᱧ ᱫᱚ ᱡᱚᱢᱤᱧ᱾ ᱪᱮᱫ ᱵᱚᱱᱰᱟ ᱦᱚᱸ ᱵᱟᱹᱱᱩᱜᱼᱟ, ᱪᱟᱵᱟᱭᱮᱱᱟ, ᱵᱟᱹᱱᱩᱜᱼᱟ ᱫᱚᱠᱟᱱ ᱨᱮᱜᱮ᱾ ᱡᱚᱦᱟᱨ ᱜᱮ ᱜᱟᱛᱮ ᱠᱚ, ᱟᱨ ᱟᱯᱮ ᱥᱟᱱᱟᱢ ᱠᱚᱣᱟᱜ ᱛᱤᱦᱤᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱤᱦᱤᱧ ᱫᱚ ᱠᱟᱱᱟ ᱥᱩᱠᱚᱞ ᱵᱟᱨ, ᱟᱨ ᱛᱤᱦᱤᱧ ᱫᱚᱞᱮ ᱠᱟᱹᱢᱤ ᱵᱟᱲᱟ ᱠᱮᱫᱟ, ᱟᱨ ᱚᱱᱟ ᱮᱞᱟᱪᱤ ᱥᱟᱭᱤᱰ ᱥᱟᱭᱤᱰ ᱛᱮ ᱮᱴᱮᱫ ᱞᱮ ᱞᱟᱜᱟᱣ ᱠᱮᱫᱟ, ᱴᱷᱤᱠ ᱜᱮᱭᱟ, ᱱᱮᱴ ᱞᱮ ᱴᱟᱸᱜᱟᱣ ᱠᱮᱫᱟ᱾ ᱟᱨ ᱥᱟᱶᱛᱮ ᱵᱟᱹᱦᱩ ᱛᱟᱠᱚ ᱫᱚᱠᱚ ᱠᱟᱹᱢᱤ ᱵᱟᱲᱟ ᱠᱮᱫᱟ ᱮᱞᱟᱪᱤ ᱨᱮ, ᱠᱟᱣᱟᱨ ᱫᱟᱠᱚ, ᱴᱷᱤᱠ ᱜᱮᱭᱟ, ᱵᱟᱨ ᱯᱮ ᱫᱤᱱ ᱠᱷᱚᱱ ᱠᱟᱡᱟᱠ ᱮ ᱫᱟᱜ ᱮᱫᱟ᱾ ᱛᱤᱦᱤᱧ ᱦᱚᱸ ᱧᱮᱞ ᱫᱟᱲᱮᱭᱟᱜ ᱠᱟᱱ ᱜᱮᱭᱟ ᱯᱮ, ᱮᱠᱫᱚᱢᱮ ᱩᱱᱟᱹᱣ ᱠᱟᱫᱟ᱾ ᱛᱤᱱ ᱨᱮᱪᱚ ᱦᱟᱸᱜ ᱫᱟᱜᱟ ᱟᱹᱰᱤ ᱟᱪᱠᱟ, ᱵᱩᱡᱽ ᱜᱮ ᱵᱟᱞᱮ ᱧᱟᱢ ᱫᱟᱲᱮᱭᱟᱜᱼᱟ᱾ ᱮᱠᱫᱚᱢ ᱞᱟᱭᱤᱱ ᱦᱚᱸᱭ ᱫᱟᱹᱲ ᱮᱫᱟ ᱟᱹᱭᱩᱵ, ᱟᱫᱚ ᱚᱱᱟᱛᱮ ᱜᱚᱴᱟ ᱦᱩᱭ ᱠᱟᱱᱟ, ᱪᱟᱞᱟᱜ ᱦᱩᱭᱩᱜᱼᱟ, ᱢᱳᱢᱵᱟᱛᱤ ᱦᱟᱛᱟᱣ ᱦᱩᱭᱩᱜᱼᱟ᱾ ᱞᱟᱭᱤᱴ ᱢᱮᱱᱟᱜ ᱜᱮᱭᱟ, ᱟᱫᱚ ᱞᱟᱭᱤᱴ ᱨᱮᱭᱟᱜ ᱪᱟᱨᱡᱟᱨ ᱱᱚᱛᱮ ᱨᱮ ᱵᱟᱝ ᱧᱟᱢᱚᱜ ᱠᱟᱱᱟ᱾ ᱟᱫᱚ ᱱᱤᱛᱚᱜ ᱪᱟᱞᱟᱜ ᱦᱩᱭᱩᱜᱼᱟ ᱵᱟᱡᱟᱨ ᱥᱮᱫ, ᱢᱳᱢᱵᱟᱛᱤ ᱦᱟᱛᱟᱣ ᱦᱩᱭᱩᱜᱼᱟ, ᱟᱨ ᱵᱟᱠᱷᱟᱱ ᱧᱤᱫᱟᱹ ᱟᱹᱰᱤ ᱢᱩᱥᱠᱤᱞ ᱦᱩᱭᱩᱜ ᱠᱟᱱᱟ, ᱴᱷᱤᱠ ᱜᱮᱭᱟ᱾ ᱧᱩᱛ ᱨᱮ ᱚᱱᱠᱟ ᱴᱟᱹᱢᱰᱟᱹᱣ ᱴᱟᱹᱢᱰᱟᱹᱣ ᱛᱮ ᱪᱟᱞᱟᱜ ᱦᱩᱭᱩᱜ ᱠᱟᱱᱟ᱾ ᱢᱳᱵᱟᱭᱤᱞ ᱫᱚ ᱛᱤᱱᱟᱹᱜ ᱜᱷᱟᱹᱲᱤᱡ ᱮᱢ ᱟᱨᱥᱟᱞ ᱠᱟᱜᱼᱟ? ᱟᱨ ᱵᱟᱹᱦᱩ ᱫᱚ ᱱᱚᱰᱮ ᱧᱮᱞᱮ ᱯᱮ, ᱥᱟᱢᱱᱮ ᱨᱮ ᱪᱮᱫ ᱮ ᱪᱤᱠᱟᱹᱭᱮᱫᱟ? ᱧᱮᱞᱮ ᱯᱮ ᱪᱮᱫ ᱮ ᱪᱤᱠᱟᱹᱭᱮᱫᱟ᱾ ᱪᱮᱫ ᱮᱢ ᱪᱤᱠᱟᱹᱭᱮᱫᱟ? ᱫᱩᱲᱩᱵ ᱠᱟᱱᱟᱢ? ᱪᱮᱠᱟ ᱞᱟᱹᱜᱤᱫ? ᱪᱮᱠᱟ ᱞᱟᱹᱜᱤᱫ ᱮᱢ ᱫᱩᱲᱩᱵ ᱠᱟᱱᱟ? ᱦᱮᱸ? ᱟᱨ ᱱᱩᱭ ᱢᱤᱫᱴᱮᱡ ᱵᱟᱹᱦᱩ᱾ ᱦᱮᱸ? ᱵᱟᱞᱮ ᱤᱭᱟᱹ ᱠᱟᱫᱟ᱾ ᱪᱤᱠᱟᱹ ᱠᱟᱫᱟᱹᱧ? ᱱᱩᱭ ᱦᱚᱸ ᱥᱟᱯᱷᱟᱭ ᱞᱟᱹᱜᱤᱫ᱾ ᱱᱤᱛᱚᱜ ᱫᱚᱞᱮ ᱜᱷᱟᱥᱟᱣ ᱢᱟᱸᱡᱟᱣᱟ, ᱤᱱᱟᱹ ᱠᱟᱛᱮᱫ ᱫᱚ ᱰᱟᱹᱵᱽᱨᱟᱹ ᱥᱟᱯᱷᱟᱜ ᱟᱞᱮ, ᱤᱱᱟᱹ ᱠᱟᱛᱮᱫ ᱫᱚ ᱫᱟᱠᱟ ᱠᱚᱞᱮ ᱪᱚᱸᱫᱟᱭᱟ ᱟᱨᱞᱮ ᱡᱚᱢᱟ᱾ ᱟᱨᱦᱚᱸ ᱜᱟᱯᱟ ᱥᱚᱱᱤᱵᱟᱨ᱾ ᱟᱹᱰᱤ ᱨᱟᱹᱥᱠᱟᱹ ᱵᱟᱹᱦᱩᱧ ᱧᱮᱞᱮ ᱠᱟᱱᱟ᱾ ᱦᱮᱸ, ᱟᱹᱰᱤ ᱨᱟᱹᱥᱠᱟᱹ ᱥᱟᱹᱨᱤ ᱜᱮ᱾ ᱟᱹᱰᱤ ᱢᱚᱥᱛᱤ ᱯᱮ ᱠᱟᱹᱢᱤ ᱠᱮᱫᱟ ᱵᱟᱝ? ᱦᱮᱸ, ᱟᱹᱰᱤ ᱢᱚᱥᱛᱤ, ᱠᱚᱢ ᱢᱚᱥᱛᱤ ᱞᱮ ᱠᱟᱹᱢᱤ ᱫᱚ᱾ ᱟᱨ ᱟᱯᱮ ᱫᱚ ᱵᱟᱝ ᱯᱮ ᱠᱟᱹᱢᱤ ᱠᱟᱱᱟ? ᱟᱞᱮ ᱟᱹᱰᱤ ᱢᱚᱥᱛᱤ᱾ ᱴᱷᱤᱠ ᱜᱮᱭᱟ ᱜᱟᱛᱮ ᱠᱚ, ᱱᱩᱠᱤᱱ ᱫᱚ ᱱᱩᱠᱤᱱ ᱵᱟᱹᱦᱩ ᱛᱟᱹᱠᱤᱱ ᱫᱚ ᱟᱹᱠᱤᱱ ᱱᱟᱜ ᱠᱤᱱ ᱠᱟᱹᱢᱤ ᱦᱚᱪᱚ ᱜᱮ᱾ ᱫᱟᱠᱟ ᱠᱚᱠᱤᱱ ᱤᱥᱤᱱ ᱦᱟᱛᱟᱲᱟ ᱟᱨ ᱤᱧ ᱫᱚ ᱵᱟᱡᱟᱨ ᱛᱮᱧ ᱪᱟᱞᱟᱣ ᱦᱮᱡ ᱞᱮᱱ ᱜᱮ᱾ ᱟᱨ ᱢᱳᱢᱵᱟᱹᱛᱤ ᱟᱨ ᱵᱚᱱᱰᱟᱧ ᱟᱹᱜᱩᱭᱟ᱾ ᱟᱥᱨᱟᱜ ᱟᱠᱚ ᱫᱤᱥᱚᱢ ᱯᱮᱲᱟ ᱠᱚ᱾ ᱩᱱᱠᱩ ᱦᱚᱸᱧ ᱟᱹᱜᱩ ᱠᱚᱣᱟ᱾ ᱴᱷᱤᱠ ᱜᱮᱭᱟ ᱜᱟᱛᱮ ᱠᱚ, ᱫᱮᱞᱟ ᱵᱟᱡᱟᱨ ᱥᱮᱫ ᱵᱚᱱ ᱪᱟᱞᱟᱣ ᱞᱮᱱ ᱜᱮ᱾ ᱴᱷᱤᱠ ᱜᱮᱭᱟ, ᱟᱨ ᱠᱷᱟᱱ ᱫᱟᱜ ᱧᱟᱢᱤᱧᱟ ᱟᱹᱰᱤ ᱢᱩᱥᱠᱤᱞ ᱦᱚᱨ ᱨᱮ ᱦᱟᱸᱜ᱾ ᱦᱮᱸ, ᱪᱷᱟᱛᱟ ᱦᱚᱸ ᱵᱟᱹᱱᱩᱜ ᱠᱟᱫᱟ, ᱜᱩᱝᱜᱩ ᱢᱮᱱᱟᱜᱼᱟ᱾ ᱟᱫᱚ ᱜᱩᱝᱜᱩᱧ ᱤᱫᱤ ᱛᱚᱨᱟᱭᱟ ᱥᱮ ᱪᱤᱠᱟᱹᱭᱟ ᱦᱟᱸᱜ, ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ᱾ ᱟᱨ ᱯᱷᱟᱭᱱᱟᱞᱤ ᱜᱟᱛᱮ ᱠᱚ, ᱤᱧᱤᱧ ᱩᱰᱩᱠ ᱮᱱᱟ, ᱴᱷᱤᱠ ᱜᱮᱭᱟ, ᱨᱩᱢ ᱠᱷᱚᱱ᱾ ᱟᱨ ᱱᱤᱛᱚᱜ ᱪᱟᱞᱟᱜ ᱠᱟᱹᱱᱟᱹᱧ ᱵᱟᱡᱟᱨ ᱥᱮᱫ᱾ ᱟᱨ ᱟᱹᱰᱤ ᱵᱚᱛᱚᱨ ᱜᱮ ᱵᱩᱡᱷᱟᱹᱜ ᱠᱟᱱᱟ, ᱦᱩᱰᱩᱨ ᱦᱚᱸ ᱦᱩᱰᱩᱨ ᱫᱟ᱾ ᱪᱤᱠᱟᱹᱭᱟ, ᱢᱮᱱᱠᱷᱟᱱ ᱪᱟᱞᱟᱜ ᱦᱩᱭᱩᱜ ᱜᱮᱭᱟ ᱜᱟᱛᱮ ᱠᱚ, ᱠᱟᱡᱟᱠ ᱮ ᱫᱟᱜ ᱟᱞᱮ ᱠᱟᱱᱟ ᱦᱚᱸ᱾ ᱵᱟᱨ ᱯᱮ ᱫᱤᱱ ᱠᱷᱚᱱ ᱠᱟᱡᱟᱠ ᱮ ᱫᱟᱜ ᱮᱫᱟ᱾ ᱟᱨ ᱧᱤᱫᱟᱹ ᱜᱮ ᱫᱟᱜ ᱮᱫᱟ ᱮᱠᱫᱚᱢ᱾ ᱫᱤᱱ ᱵᱷᱳᱨ ᱫᱚ ᱟᱹᱣᱨᱤ ᱫᱟᱜ ᱞᱟᱜᱟᱭᱟ᱾ ᱟᱨ ᱟᱹᱰᱤ ᱢᱩᱥᱠᱤᱞ ᱧᱩᱛ ᱨᱮ ᱛᱟᱦᱮᱱ ᱦᱩᱭᱩᱜ ᱠᱟᱱᱟ, ᱞᱟᱭᱤᱱ ᱠᱚ ᱫᱟᱹᱲ ᱮᱫᱟ᱾ ᱟᱨ ᱢᱳᱵᱟᱭᱤᱞ ᱛᱮ ᱛᱤᱱᱟᱹᱜ ᱮᱢ ᱢᱟᱨᱥᱟᱞᱟ? ᱟᱨ ᱢᱳᱵᱟᱭᱤᱞ ᱨᱮ ᱪᱟᱨᱡᱽ ᱵᱟᱝ ᱛᱟᱦᱮᱱ ᱠᱷᱟᱡ ᱫᱚ ᱟᱨᱦᱚᱸ ᱢᱚᱡᱽ ᱵᱟᱝ ᱦᱩᱭᱩᱜᱼᱟ ᱛᱚ᱾ ᱴᱟᱭᱤᱢ ᱠᱚ ᱧᱮᱞ ᱦᱩᱭᱩᱜ ᱠᱟᱱᱟ, ᱵᱷᱤᱰᱤᱭᱳ ᱠᱚ ᱧᱮᱞ ᱦᱩᱭᱩᱜ ᱠᱟᱱᱟ, ᱵᱷᱤᱰᱤᱭᱳ ᱠᱚ ᱟᱯᱞᱳᱰ ᱦᱩᱭᱩᱜ ᱠᱟᱱᱟ᱾ ᱟᱫᱚ ᱚᱱᱟ ᱤᱭᱟᱹᱛᱮ ᱢᱳᱢᱵᱟᱛᱤ ᱟᱹᱜᱩᱭ ᱦᱩᱭᱩᱜᱼᱟ, ᱡᱮᱨᱮᱫ ᱦᱩᱭᱩᱜᱼᱟ᱾ ᱥᱟᱶᱛᱮ ᱞᱟᱭᱤᱴ ᱢᱮᱱᱟᱜᱼᱟ, ᱚᱱᱟ ᱞᱟᱭᱤᱴ ᱨᱮᱭᱟᱜ ᱪᱟᱨᱡᱟᱨ ᱟᱹᱜᱩᱭ ᱦᱩᱭᱩᱜᱼᱟ, ᱧᱮᱞ ᱦᱩᱭᱩᱜᱼᱟ ᱧᱟᱢᱚᱜ ᱠᱟᱱᱟ ᱥᱮ ᱵᱟᱝ ᱧᱟᱢᱚᱜ ᱠᱟᱱᱟ᱾ ᱴᱷᱤᱠ ᱜᱮᱭᱟ, ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟ ᱜᱟᱛᱮ ᱠᱚ᱾ ᱦᱮᱸ, ᱛᱤᱭᱳᱜ ᱴᱷᱤᱠ ᱠᱟᱹᱫᱟᱹᱧ ᱦᱟᱸᱜ᱾ ᱡᱟᱱᱣᱟᱨ ᱠᱚ ᱛᱷᱚᱲᱟ ᱵᱟᱠᱚ ᱧᱟᱢᱤᱧᱟ᱾ ᱟᱹᱰᱤ ᱵᱚᱛᱚᱨᱤᱧ ᱵᱩᱡᱷᱟᱹᱣ ᱮᱫᱟ ᱜᱟᱛᱮ ᱠᱚ᱾ ᱤᱧ ᱮᱥᱠᱟᱨ ᱪᱟᱞᱟᱜ ᱟᱨ ᱦᱤᱡᱩᱜ ᱵᱚᱛᱚᱨ ᱜᱤᱧ ᱵᱩᱡᱷᱟᱹᱣ ᱮᱫᱟ᱾ ᱪᱮᱫ ᱮᱢ ᱢᱮᱱᱟ ᱮᱱᱛᱮᱫ, ᱪᱟᱞᱟᱜ ᱦᱩᱭᱩᱜ ᱜᱮᱭᱟ᱾ ᱦᱮᱸ, ᱦᱮᱸ᱾ ᱟᱨ ᱜᱟᱛᱮ ᱠᱚ, ᱤᱧᱤᱧ ᱨᱩᱣᱟᱹᱲᱚᱜ ᱠᱟᱱᱟ ᱪᱚᱠ ᱠᱷᱚᱱ, ᱴᱷᱤᱠ ᱜᱮᱭᱟ᱾ ᱟᱨ ᱚᱠᱟ ᱡᱤᱱᱤᱥ ᱞᱟᱹᱜᱤᱫ ᱤᱧ ᱪᱟᱞᱟᱣ ᱞᱮᱱᱟ, ᱚᱱᱟ ᱡᱤᱱᱤᱥ ᱵᱟᱹᱧ ᱧᱟᱢ ᱞᱮᱫᱟ, ᱠᱷᱟᱹᱞᱤ ᱢᱳᱢᱵᱟᱹᱛᱤᱧ ᱧᱟᱢ ᱠᱮᱫᱟ, ᱴᱷᱤᱠ ᱜᱮᱭᱟ᱾ ᱚᱱᱟ ᱫᱚ ᱦᱟᱸᱜ ᱡᱮᱨᱮᱫ ᱦᱩᱭᱩᱜᱼᱟ ᱛᱤᱨᱮ ᱞᱟᱭᱤᱱ ᱮ ᱫᱟᱹᱲᱟ ᱩᱱᱨᱮ᱾ ᱟᱨ ᱚᱱᱟ ᱞᱟᱭᱤᱴ ᱨᱮᱭᱟᱜ ᱚᱠᱟ ᱪᱟᱨᱡᱟᱨ ᱠᱤᱨᱤᱧ ᱨᱮᱭᱟᱜ ᱛᱟᱦᱮᱸ ᱠᱟᱱᱟ, ᱚᱱᱟ ᱫᱚ ᱵᱟᱹᱧ ᱦᱟᱛᱟᱣ ᱫᱟᱲᱮᱭᱟᱫᱟ, ᱵᱚᱱᱫᱚ ᱜᱮ ᱛᱟᱦᱮᱸ ᱠᱟᱱᱟ ᱫᱚᱠᱟᱱ ᱜᱮ᱾ ᱟᱫᱚ ᱪᱮᱫ ᱞᱮᱠᱟᱢ ᱦᱟᱛᱟᱣᱟ? ᱟᱨ ᱱᱚᱜᱼᱚᱭ ᱤᱧ ᱛᱤᱭᱳᱜ ᱴᱷᱤᱠ ᱠᱟᱫᱟ ᱦᱟᱸᱜ ᱨᱩᱢ ᱛᱮ, ᱱᱚᱜᱼᱚᱭ ᱤᱧ ᱪᱟᱞᱟᱜ ᱠᱟᱱᱟ, ᱴᱷᱤᱠ ᱜᱮᱭᱟ᱾ ᱜᱟᱹᱰᱤ ᱠᱚ ᱟᱹᱰᱤ ᱠᱟᱡᱟᱠ ᱦᱤᱡᱩᱜ ᱪᱟᱞᱟᱜ ᱠᱟᱱᱟ, ᱴᱮᱢᱯᱩ᱾ ᱟᱨ ᱞᱟᱦᱟ ᱥᱮᱫ ᱫᱚ ᱪᱤᱞᱤ ᱦᱚᱸ ᱵᱟᱹᱱᱩᱜ ᱠᱚᱣᱟ ᱨᱳᱰ ᱨᱮᱦᱚᱸ, ᱥᱟᱸᱡ ᱥᱩᱸᱡ᱾ ᱧᱮᱞ ᱛᱟᱵᱚᱱ ᱯᱮ ᱱᱚᱜᱼᱚᱭ, ᱦᱟᱱᱮ ᱢᱤᱫᱴᱮᱡ ᱜᱟᱹᱰᱤ ᱦᱤᱡᱩᱜ ᱠᱟᱱᱟ ᱟᱨᱦᱚᱸ᱾ ᱟᱨ ᱜᱟᱛᱮ ᱠᱚ, ᱤᱧᱤᱧ ᱦᱮᱡ ᱥᱮᱴᱮᱨ ᱠᱟᱱᱟ ᱟᱞᱮᱭᱟᱜ ᱥᱴᱮᱴ ᱛᱮ, ᱴᱷᱤᱠ ᱜᱮᱭᱟ᱾ ᱟᱨ ᱱᱤᱛᱚᱜ ᱧᱩᱦᱩᱢ ᱦᱚᱸ ᱧᱩᱦᱩᱢ ᱠᱟᱱᱟ, ᱟᱨ ᱱᱤᱛᱚᱜ ᱫᱟᱜ ᱦᱤᱡᱩᱜ ᱞᱟᱹᱜᱤᱫ, ᱴᱷᱤᱠ ᱜᱮᱭᱟ᱾ ᱟᱫᱚ ᱱᱤᱛᱚᱜ ᱪᱟᱞᱟᱜ ᱟᱵᱚᱱ, ᱟᱨ ᱟᱭᱢᱟ ᱞᱮᱠᱟᱱ ᱡᱟᱱᱣᱟᱨ ᱠᱚ ᱨᱟᱜ ᱮᱫᱟ, ᱴᱷᱤᱠ ᱜᱮᱭᱟ᱾ ᱟᱫᱚ ᱵᱚᱛᱚᱨ ᱫᱚ ᱵᱟᱹᱧ ᱵᱚᱛᱚᱨᱚᱜ ᱠᱟᱱᱟ, ᱢᱮᱱᱠᱷᱟᱱ ᱟᱯᱮ ᱫᱚᱯᱮ ᱵᱚᱛᱚᱨᱚᱜ ᱠᱟᱱ ᱜᱮᱭᱟ᱾ ᱟᱫᱚ ᱴᱷᱤᱠ ᱜᱮᱭᱟ, ᱟᱞᱚᱯᱮ ᱵᱚᱛᱚᱨᱚᱜᱼᱟ᱾ ᱱᱤᱛᱚᱜ ᱫᱚ ᱥᱟᱱᱟᱢ ᱡᱟᱱᱣᱟᱨ ᱫᱚ ᱟᱠᱚ ᱟᱠᱚᱣᱟᱜ ᱡᱟᱭᱜᱟ ᱨᱮᱠᱚ ᱜᱤᱛᱤᱡ ᱡᱤᱨᱟᱹᱣ ᱠᱟᱱᱟ᱾ ᱟᱨ ᱫᱮᱞᱟ ᱵᱟᱝ ᱵᱤᱞᱚᱢ ᱠᱟᱛᱮ ᱟᱵᱚ ᱦᱚᱸ ᱩᱥᱟᱹᱨᱟ ᱨᱩᱢ ᱛᱮ, ᱴᱷᱤᱠ ᱜᱮᱭᱟ? ᱦᱤᱡᱩᱜ ᱛᱮ ᱪᱮᱛᱟᱱ ᱛᱮ ᱦᱩᱰᱩᱨ ᱫᱟ᱾ ᱜᱟᱛᱮ ᱠᱚ, ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱤᱧ ᱥᱮᱴᱮᱨᱚᱜ ᱠᱟᱱᱟ ᱨᱩᱢ ᱛᱮ᱾ ᱧᱮᱞ ᱫᱟᱲᱮ ᱯᱮ ᱱᱚᱰᱮᱱᱟᱜ ᱢᱤᱫ ᱱᱟᱡᱟᱨᱟ, ᱱᱚᱜᱼᱚ ᱱᱚᱝᱠᱟ ᱧᱩᱦᱩᱢ ᱚᱠᱛᱮ ᱨᱮᱭᱟᱜ ᱟᱹᱰᱤ ᱢᱚᱡᱽ ᱱᱟᱡᱟᱨᱟ᱾ ᱣᱟᱣ! ᱳᱦᱳ! ᱨᱩᱢᱤᱧ ᱛᱤᱭᱳᱜ ᱴᱷᱤᱠ ᱠᱟᱫᱟ ᱦᱟᱸᱜ᱾ ᱜᱟᱛᱮ ᱠᱚ, ᱵᱟᱹᱦᱩᱭ ᱨᱟᱸᱜᱟᱜᱼᱟ ᱦᱟᱸᱜ ᱱᱤᱛᱚᱜ᱾ ᱚᱲᱟᱜ ᱤᱧ ᱡᱷᱤᱡ ᱛᱟᱭ, ᱴᱷᱤᱠ ᱜᱮᱭᱟ? ᱫᱟᱨᱣᱟᱡᱟ ᱥᱤᱞᱯᱤᱧ ᱴᱷᱚᱠ ᱴᱷᱚᱠᱟ, ᱨᱟᱸᱜᱟᱭᱟ ᱦᱟᱸᱜ᱾ ᱪᱮᱫ ᱮᱢ ᱪᱤᱠᱟᱹᱭᱮᱫᱟ? ᱤᱥᱤᱱ ᱠᱮᱫᱟᱢ? ᱦᱮᱸ? ᱤᱥᱤᱱ ᱥᱟᱹᱛ? ᱦᱟᱱᱮ ᱧᱮᱞ ᱢᱮ ᱛᱚ᱾ ᱟᱨᱮ ᱵᱟᱯ ᱨᱮ, ᱠᱷᱟᱹᱞᱤᱧ ᱡᱚᱢᱟ ᱛᱚᱵᱮ ᱭᱟ᱾ ᱠᱷᱟᱹᱞᱤᱧ ᱡᱚᱢᱟ᱾ ᱩᱱᱟᱹᱜ ᱜᱷᱟᱹᱲᱤᱡ ᱚᱸᱰᱮ ᱞᱟᱜᱟᱣ ᱠᱟᱱᱟ ᱚᱱᱟ ᱵᱚᱢ ᱵᱟᱹᱛᱤ ᱦᱟᱛᱟᱣ᱾ ᱩᱱᱟᱹᱜ ᱜᱷᱟᱹᱲᱤᱡ᱾ ᱦᱮᱸ? ᱦᱮᱸ? ᱩᱱᱟᱹᱜ ᱜᱷᱟᱹᱲᱤᱡ ᱞᱟᱜᱟᱣ ᱠᱟᱱᱟ ᱚᱸᱰᱮ ᱵᱚᱢ ᱵᱟᱹᱛᱤ ᱟᱫᱚ ᱦᱟᱛᱟᱣ᱾ ᱛᱮ ᱫᱚᱠᱟᱱ ᱵᱚᱱᱫᱚ ᱜᱮᱭᱟ᱾ ᱪᱮᱫᱟᱜ ᱵᱚᱱᱫᱚ ᱜᱮᱭᱟ? ᱟᱞᱚᱢ ᱞᱟᱭᱤᱴ ᱵᱩᱡᱷᱟᱹᱣ ᱫᱚᱠᱟᱱ᱾ ᱦᱚᱪᱚ ᱢᱮ᱾ ᱪᱟᱞᱟᱜ ᱢᱮ ᱦᱟᱱᱛᱮ᱾ ᱵᱚᱱᱰᱟ ᱪᱟᱵᱟᱭᱮᱱᱟ ᱦᱳ᱾ ᱤᱧ ᱫᱚ ᱵᱟᱝ ᱵᱚᱱᱰᱟ, ᱤᱧ ᱫᱚ ᱡᱚᱢ ᱤᱧ᱾ ᱪᱮᱫ ᱵᱚᱱᱰᱟ ᱦᱚᱸ ᱵᱟᱹᱱᱩᱜᱼᱟ, ᱪᱟᱵᱟᱭᱮᱱᱟ᱾ ᱵᱟᱹᱱᱩᱜᱼᱟ ᱫᱚᱠᱟᱱ ᱨᱮᱜᱮ᱾ ᱤᱧ ᱫᱚ ᱵᱟᱝ᱾ ᱵᱟᱹᱱᱩᱜᱼᱟ, ᱪᱟᱵᱟᱭᱮᱱᱟ᱾ ᱪᱟᱵᱟ᱾ ᱦᱮᱸ᱾ ᱱᱚᱜᱼᱚᱭ ᱵᱚᱱᱰᱟ᱾ ᱡᱚᱢ ᱢᱮ᱾ ᱱᱚᱣᱟ ᱫᱚ ᱚᱠᱟ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱦᱟᱹᱛᱤ ᱵᱤᱞᱤ᱾ ᱦᱟᱹᱛᱤ ᱵᱤᱞᱤ, ᱦᱟᱹᱛᱤ ᱵᱤᱞᱤ, ᱦᱟᱹᱛᱤ ᱵᱤᱞᱤ᱾ ᱦᱟᱹᱛᱤ ᱵᱤᱞᱤ? ᱦᱟᱹᱛᱤ ᱵᱤᱞᱤ᱾ ᱦᱟᱹᱛᱤ ᱵᱤᱞᱤ ᱠᱟᱱᱟ? ᱛᱚᱵᱮ? ᱜᱟᱛᱮ ᱠᱚ, ᱨᱩᱢ ᱛᱮ ᱥᱮᱴᱮᱨ ᱦᱩᱭᱱᱟ ᱟᱨ ᱵᱟᱹᱦᱩ ᱫᱚ ᱫᱟᱠᱟ ᱠᱚ ᱤᱥᱤᱱ ᱵᱟᱲᱟ ᱦᱟᱛᱟᱲ ᱟᱠᱟᱫ ᱛᱟᱦᱮᱱᱟ, ᱥᱟᱹᱛ ᱟᱠᱟᱫ ᱛᱟᱦᱮᱱᱟ᱾ ᱮᱠᱫᱚᱢᱮ ᱮᱜᱮᱨ ᱵᱟᱲᱟ ᱠᱤᱫᱤᱧᱟ, ᱮᱠᱫᱚᱢ ᱟᱹᱰᱤ ᱞᱮᱴ ᱤᱧ ᱦᱮᱡ ᱮᱱᱟ᱾ ᱟᱫᱚ ᱤᱧ ᱦᱮᱡ ᱵᱟᱲᱟ ᱠᱟᱛᱮ ᱜᱮ ᱫᱟᱠᱟ ᱠᱚ ᱡᱚᱢ ᱵᱟᱲᱟ ᱦᱩᱭᱱᱟ ᱟᱨ ᱥᱟᱶᱛᱮ ᱱᱤᱛᱚᱜ ᱫᱟᱫᱟ ᱮᱦᱚᱵ ᱠᱟᱱᱟ ᱜᱟᱛᱮ ᱠᱚ, ᱴᱷᱤᱠ ᱜᱮᱭᱟ᱾ ᱟᱫᱚ ᱴᱤᱱ ᱠᱟᱱ ᱜᱮᱭᱟ, ᱟᱫᱚ ᱵᱟᱝ ᱥᱟᱰᱮᱜ ᱠᱟᱱᱟ᱾ ᱟᱨ ᱵᱟᱹᱦᱩ ᱫᱚ ᱡᱚᱢ ᱠᱟᱛᱮ ᱜᱤᱛᱤᱡ ᱡᱤᱨᱟᱹᱣ ᱟᱠᱟᱱᱟ ᱱᱚᱜᱼᱚᱭ᱾ ᱡᱤᱨᱟᱹᱣ ᱠᱟᱱᱟ᱾ ᱟᱫᱚ ᱛᱚᱵᱮ ᱫᱟᱜ ᱫᱟᱭ ᱜᱟᱛᱮ ᱠᱚ, ᱨᱮᱭᱟᱲ ᱧᱚᱜ ᱜᱮ ᱟᱹᱭᱠᱟᱹᱜ ᱠᱟᱱᱟ ᱵᱟᱨ ᱯᱮ ᱫᱤᱱ ᱠᱷᱚᱱ᱾ ᱫᱟᱜ ᱮᱫ ᱠᱟᱱ ᱤᱭᱟᱹᱛᱮ᱾ ᱴᱷᱤᱠ ᱜᱮᱭᱟ, ᱵᱞᱚᱜ ᱟᱹᱰᱤ ᱟᱭᱢᱟ ᱞᱟᱹᱴᱩᱜ ᱠᱟᱱᱟ᱾ ᱟᱫᱚ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ᱾ ᱢᱟ ᱛᱚᱵᱮ ᱡᱚᱛᱚ ᱠᱚ ᱧᱤᱫᱟᱹ ᱡᱚᱦᱟᱨ, ᱜᱩᱰ ᱱᱟᱭᱤᱴ᱾ ᱜᱩᱰ ᱱᱟᱭᱤᱴ ᱠᱚ᱾ ᱧᱤᱫᱟᱹ ᱡᱚᱦᱟᱨ ᱡᱚᱛᱚ ᱠᱚ᱾ ᱧᱤᱫᱟᱹ ᱡᱚᱦᱟᱨ᱾ ᱚᱱᱠᱟ ᱢᱮ, ᱡᱚᱛᱚ ᱠᱚ, ᱡᱚᱛᱚ ᱠᱚ ᱧᱤᱫᱟᱹ ᱡᱚᱦᱟᱨ᱾ ᱚᱠᱟ ᱢᱚᱡᱽ ᱛᱮ? ᱡᱚᱛᱚ ᱠᱚ ᱧᱤᱫᱟᱹ ᱡᱚᱦᱟᱨ᱾ ᱢᱟ ᱛᱚᱵᱮ ᱜᱟᱛᱮ ᱠᱚ, ᱵᱟᱹᱦᱩ ᱦᱚᱸᱭ ᱢᱮᱛᱟᱜ ᱯᱮ ᱧᱤᱫᱟᱹ ᱡᱚᱦᱟᱨ᱾ ᱢᱟ ᱤᱧ ᱥᱮᱫ ᱠᱷᱚᱱ ᱦᱚᱸ ᱟᱨᱦᱚᱸ ᱢᱤᱫ ᱫᱚᱢ ᱡᱚᱛᱚ ᱠᱚ ᱧᱤᱫᱟᱹ ᱡᱚᱦᱟᱨ, ᱜᱩᱰ ᱱᱟᱭᱤᱴ, ᱵᱟᱭ᱾ ᱧᱟᱯᱟᱢ ᱵᱚᱱ ᱱᱮᱠᱥᱴ ᱵᱞᱚᱜ ᱨᱮ᱾